ᱟᱫᱚ ᱢᱮᱱᱟᱜ ᱞᱤᱧᱟ, ᱦᱚᱯᱚᱱ ᱵᱟᱭ ᱜᱟᱱᱚᱜ ᱠᱟᱱᱟ, ᱦᱚᱯᱚᱱ ᱠᱤᱢᱤᱱ ᱵᱟᱹᱠᱤᱱ ᱜᱟᱱᱚᱜᱼᱟ, ᱟᱫᱚ ᱢᱤᱱᱟᱹᱧ ᱜᱮᱭᱟ, ᱚᱠᱟ ᱤᱧᱟᱹᱜ ᱚᱲᱟᱜ ᱠᱷᱚᱱ ᱫᱚ᱾ ᱪᱮᱫ ᱠᱤᱱ ᱢᱮᱛᱟᱢ ᱠᱟᱱᱟ ᱦᱚᱯᱚᱱ ᱠᱤᱱ? ᱪᱟᱞᱟᱜ ᱨᱮᱠᱤᱱ ᱢᱮᱱᱟ, ᱠᱟᱹᱢᱤ ᱵᱟᱹᱧ ᱫᱟᱲᱮᱭᱟᱜ ᱠᱟᱱᱟ, ᱤᱧ ᱦᱚᱸ ᱠᱟᱹᱢᱤ ᱦᱚᱸ ᱵᱟᱹᱧ ᱫᱟᱲᱮᱭᱟᱜ, ᱫᱟᱠᱟ ᱢᱟᱧ ᱡᱚᱢ ᱜᱮ᱾ ᱚᱱᱟ ᱠᱟᱹᱢᱤ ᱜᱮ ᱦᱟᱸᱜ ᱵᱟᱹᱧ ᱫᱟᱲᱮᱭᱟᱜ ᱠᱷᱟᱹᱛᱤᱨ ᱛᱮᱜᱮ ᱵᱟᱝᱟᱜ ᱠᱟᱹᱱᱟᱹᱧ, ᱡᱟᱦᱟᱸ ᱨᱮᱜᱮ ᱨᱟᱹᱯᱩᱫ ᱚᱲᱟᱜ ᱨᱤᱧ ᱜᱚᱡ ᱦᱚᱪᱚᱱᱟ᱾ ᱥᱮ ᱪᱟᱣᱞᱮ ᱟᱹᱜᱩᱧ ᱥᱮᱱ ᱮᱱᱟ, ᱪᱟᱣᱞᱮ ᱦᱚᱸ ᱢᱤᱫ ᱫᱷᱟᱣ 15 ᱠᱤᱞᱳ ᱠᱟᱛᱮ ᱧᱟᱢ ᱠᱟᱛᱷᱟ, 8 ᱠᱤᱞᱳ ᱠᱤᱱ ᱮᱢᱟᱫᱤᱧᱟ, ᱟᱫᱚ ᱵᱟᱝᱟ᱾ ᱢᱤᱫ ᱫᱷᱟᱣ ᱜᱮᱠᱤᱱ ᱮᱢ ᱟᱠᱟᱫ ᱢᱮᱭᱟ ᱪᱟᱣᱞᱮ ᱫᱚ? ᱱᱮᱜᱼᱮ ᱱᱤᱭᱟᱹ ᱛᱟᱨ ᱵᱷᱟᱸᱰᱟᱱ ᱤᱧ ᱪᱟᱞᱟᱣ ᱮᱱᱟ ᱪᱚᱱᱫᱚᱨᱯᱩᱨ, ᱚᱸᱰᱮ ᱠᱷᱚᱱ ᱦᱮᱡ ᱠᱟᱛᱮ 8 ᱠᱤᱞᱳᱧ ᱟᱹᱜᱩ ᱠᱟᱜᱼᱟ, ᱟᱫᱚ ᱚᱸᱰᱮ ᱠᱷᱚᱱ ᱫᱚ ᱵᱟᱹᱱᱩᱜᱼᱟ ᱢᱮᱱ ᱠᱮᱭᱟ, ᱦᱩᱲᱩ ᱠᱚ ᱟᱹᱠᱷᱨᱤᱧ ᱪᱟᱵᱟ ᱠᱮᱜᱼᱟ ᱦᱚᱯᱚᱱ ᱢᱮ, ᱪᱟᱣᱞᱮ ᱦᱚᱸ ᱵᱟᱹᱱᱩᱜ, ᱟᱹᱞᱤᱧ ᱠᱤᱨᱤᱧ ᱠᱟᱛᱮ ᱞᱤᱧ ᱡᱚᱢᱮᱜᱼᱟ᱾ ᱮᱜᱮᱨ ᱠᱮᱜᱼᱟ, ᱠᱷᱟᱹᱯᱟᱹᱨᱤᱭᱟᱹ ᱩᱱᱟᱹᱜ ᱞᱤᱧ ᱱᱮᱭᱟᱣᱮᱱᱟ᱾ ᱚᱠᱚᱭ, ᱵᱟᱹᱦᱩ ᱥᱟᱞᱟᱜ ᱪᱮ ᱦᱚᱯᱚᱱ ᱥᱟᱞᱟᱜ? ᱵᱟᱹᱦᱩ ᱠᱩᱲᱤ ᱥᱟᱞᱟᱜ᱾ ᱩᱱᱤᱜᱮ ᱟᱹᱰᱤ ᱜᱟᱱᱮ ᱮᱜᱮᱨ ᱠᱮᱫ ᱠᱷᱟᱱ, ᱟᱫᱚ ᱩᱱ ᱠᱷᱚᱱ ᱫᱚ ᱵᱟᱹᱧ ᱪᱟᱞᱟᱜ ᱠᱟᱱᱟ, ᱪᱟᱣᱞᱮ ᱟᱹᱜᱩ ᱵᱟᱹᱧ ᱪᱟᱞᱟᱜ ᱠᱟᱱᱟ, ᱪᱮᱫ ᱦᱚᱸ ᱵᱟᱝ᱾ ᱟᱨ ᱵᱷᱚᱛᱟᱧ ᱧᱟᱢ ᱞᱮᱫ ᱛᱮ ᱤᱱᱟᱹᱛᱮ ᱪᱟᱣᱞᱮᱧ ᱠᱤᱨᱤᱧᱮᱜᱼᱟ, ᱤᱱᱟᱹ ᱠᱚᱧ ᱡᱚᱢ ᱵᱟᱲᱟᱭᱮᱜᱼᱟ᱾ ᱟᱪᱪᱷᱟ, ᱨᱮᱥᱚᱱ ᱪᱟᱣᱞᱮ ᱢᱟᱢ ᱧᱟᱢᱮᱫ ᱜᱮᱭᱟ? ᱟᱫᱚ ᱢᱤᱫ ᱛᱟᱞᱮ ᱠᱟᱨᱰ ᱦᱟᱸᱰᱮ ᱜᱮᱠᱤᱱ ᱩᱴᱷᱟᱹᱣ ᱟᱹᱜᱩᱭᱮᱜᱼᱟ᱾ ᱢᱤᱫ ᱨᱮ ᱟᱹᱜᱩᱭᱟᱹᱧ, ᱚᱸᱰᱮ ᱠᱷᱚᱱᱤᱧ ᱟᱹᱜᱩᱭᱮᱜᱼᱟ, ᱚᱸᱰᱮ ᱦᱚᱸ ᱯᱩᱭᱥᱟᱹ ᱮᱢ ᱠᱟᱛᱮᱧ ᱟᱹᱜᱩᱭᱟ ᱟᱡ ᱴᱷᱮᱱ ᱦᱚᱸ᱾ ᱱᱚᱝᱠᱟ ᱛᱤᱱᱟᱹᱜ ᱫᱤᱱ ᱦᱩᱭᱱᱟ ᱱᱚᱝᱠᱟ ᱮᱠᱞᱟ ᱨᱮ ᱢᱮᱱᱟᱢᱟ? ᱦᱩᱭᱱᱟᱹᱧ ᱵᱚᱨᱥᱚ ᱦᱩᱭᱩᱜ ᱠᱟᱱᱟ᱾ ᱴᱚᱞᱟ ᱨᱮᱯᱮ ᱫᱩᱲᱩᱵ ᱞᱮᱱᱟ ᱱᱚᱣᱟ ᱤᱫᱤ ᱠᱟᱛᱮ, ᱢᱟᱹᱡᱷᱤ ᱢᱚᱬᱮ ᱦᱚᱲ ᱥᱟᱶ? ᱦᱮᱸ, ᱠᱟᱛᱷᱟ ᱵᱟᱲᱟ ᱞᱮᱱ ᱜᱮᱭᱟ ᱠᱚ, ᱢᱮᱥᱟ ᱞᱮᱫ ᱞᱮᱭᱟ ᱠᱚ, ᱢᱮᱥᱟ ᱠᱟᱛᱮ ᱜᱮ ᱟᱨᱦᱚᱸ ᱚᱱᱠᱟ ᱜᱮ ᱱᱮᱭᱟᱣ ᱚᱰᱚᱠᱮᱱ ᱠᱷᱟᱱ ᱛᱟᱭᱚᱢ ᱫᱚᱧ ᱵᱟᱝᱟᱜᱼᱟ᱾ ᱥᱮ ᱪᱟᱞᱟᱣᱮᱱᱟ ᱠᱚ, ᱱᱚᱣᱟ ᱚᱲᱟᱜ ᱛᱟᱦᱮᱸ ᱠᱟᱱᱟ, ᱱᱚᱰᱮ ᱠᱷᱚᱱ ᱦᱟᱸᱰᱮ ᱠᱤᱱ ᱚᱲᱟᱜ ᱠᱮᱜᱼᱟ᱾ ᱪᱟᱞᱟᱣᱮᱱᱟ ᱠᱚ, ᱪᱟᱞᱟᱜ ᱡᱚᱦᱚᱜ ᱦᱚᱸ ᱵᱟᱹᱠᱤᱱ ᱢᱮᱱᱟ, ᱫᱮᱞᱟ ᱦᱟᱸᱰᱮ ᱜᱮᱵᱚᱱ ᱪᱟᱞᱟᱜ ᱢᱮᱱᱛᱮ, ᱵᱟᱹᱠᱤᱱ ᱢᱮᱱ ᱞᱮᱜᱼᱟ, ᱪᱮᱫ ᱦᱚᱸ ᱵᱟᱝᱟ, ᱪᱮᱫ ᱦᱚᱸ ᱵᱟᱝ, ᱟᱠᱚ ᱥᱩᱢᱩᱝ ᱠᱚ ᱪᱟᱞᱟᱣᱮᱱᱟ᱾ ᱟᱨ ᱩᱱᱠᱩᱧ ᱢᱮᱱ ᱠᱮᱜᱼᱟ, ᱵᱟᱝ, ᱤᱧ ᱱᱚᱰᱮ ᱜᱤᱧ ᱛᱟᱦᱮᱱᱟ᱾ ᱟᱨ ᱱᱮᱛᱟᱨ ᱠᱷᱟᱱ ᱠᱤᱱ ᱢᱮᱱᱟ, ᱦᱟᱸᱰᱮ ᱪᱟᱞᱟᱜ ᱢᱮ᱾ ᱩᱱᱫᱤᱱ ᱫᱚ ᱵᱟᱹᱵᱤᱱ ᱢᱮᱱ ᱞᱮᱜᱼᱟ, ᱛᱮᱦᱮᱧ ᱜᱟᱯᱟᱧ ᱪᱟᱞᱟᱜᱼᱟ, ᱱᱤᱛᱚᱜ ᱪᱮᱫ ᱤᱧ ᱫᱟᱲᱮᱭᱟᱜᱼᱟ? ᱡᱚᱠᱷᱟᱡ ᱰᱟᱹᱝᱨᱤ ᱜᱩᱯᱤ ᱡᱚᱦᱚᱜ ᱦᱚᱸ ᱵᱟᱹᱧ ᱜᱩᱯᱤ ᱫᱟᱲᱮᱭᱟᱜ ᱠᱚᱣᱟ, ᱩᱱ ᱡᱚᱠᱷᱟᱡ ᱱᱮᱭᱟᱣ᱾ ᱵᱟᱝ ᱜᱩᱯᱤ ᱠᱚᱣᱟ ᱰᱟᱹᱝᱨᱤ ᱦᱚᱸ, ᱠᱟᱹᱢᱤ ᱦᱚᱸ ᱪᱮᱫ ᱦᱚᱸ ᱵᱟᱭ ᱠᱟᱹᱢᱤᱭᱟ, ᱫᱟᱠᱟ ᱠᱷᱟᱱᱤᱧ ᱤᱥᱤᱱᱟ, ᱩᱛᱩ ᱫᱟᱠᱟ ᱞᱩᱭᱟᱭ, ᱡᱚᱢᱟᱭ᱾ ᱟᱨ ᱜᱤᱛᱤᱡ ᱠᱚᱜᱼᱟᱭ, ᱫᱩᱲᱩᱵ ᱠᱚᱜᱼᱟᱭ, ᱪᱮᱫ ᱦᱚᱸ ᱵᱟᱭ ᱠᱟᱹᱢᱤᱭᱟ᱾ ᱚᱱᱮ ᱚᱱᱟ ᱠᱚ ᱟᱹᱰᱤ ᱟᱹᱰᱤ ᱠᱟᱛᱷᱟ ᱚᱰᱚᱠᱮᱱᱟ, ᱱᱮᱭᱟᱣ ᱵᱟᱲᱟᱭᱮᱱ ᱛᱮᱞᱮ ᱚᱱᱟ ᱠᱚᱧ ᱡᱟᱣᱨᱟ ᱵᱟᱲᱟ ᱠᱮᱫ ᱠᱚᱣᱟ᱾ ᱨᱚᱯᱚᱲ ᱵᱟᱲᱟ ᱠᱟᱛᱮ ᱟᱨᱦᱚᱸ ᱠᱚ ᱢᱮᱥᱟ ᱞᱮᱫ ᱞᱮᱭᱟ, ᱢᱮᱥᱟ ᱠᱟᱛᱮ ᱦᱚᱸ ᱟᱨᱦᱚᱸ ᱚᱱᱠᱟ ᱜᱮ ᱫᱤᱱ ᱜᱮ ᱱᱮᱭᱟᱣᱮᱱ ᱠᱷᱟᱱ ᱞᱮ, ᱟᱫᱚᱧ ᱢᱮᱱ ᱠᱮᱫᱟ, ᱵᱟᱝ, ᱤᱧ ᱪᱮᱫᱟᱜ ᱫᱤᱱ ᱦᱤᱞᱳᱜ ᱫᱟᱠᱟ ᱡᱚᱢ ᱯᱤᱪᱷᱤᱧ ᱨᱟᱜᱟ? ᱟᱫᱚ ᱤᱱᱟᱹ ᱠᱷᱚᱱ ᱜᱤᱧ ᱵᱷᱤᱱᱟᱹ ᱨᱤᱧ ᱪᱟᱣᱞᱮ ᱠᱚᱧ ᱠᱤᱨᱤᱧ ᱠᱮᱫ ᱛᱤᱧ ᱪᱚᱸᱫᱟᱭᱮᱱᱟ᱾ ᱡᱟᱦᱟᱸᱭ ᱞᱟᱡ ᱨᱮ 9 ᱢᱟᱥ 9 ᱫᱤᱱ ᱮ ᱫᱚᱦᱚ ᱞᱮᱫᱮᱭᱟ ᱟᱨ ᱦᱟᱨᱟ ᱵᱩᱨᱩ ᱠᱟᱛᱮᱫ, ᱡᱚᱛᱚᱱ ᱦᱟᱨᱟ ᱠᱟᱛᱮᱫ ᱮ ᱦᱟᱨᱟ ᱠᱮᱫᱮᱭᱟ, ᱩᱱᱤ ᱱᱤᱛ ᱮ ᱮᱴᱟᱜ ᱮᱱᱟ᱾ ᱟᱨ ᱮᱴᱟᱜ ᱦᱚᱲ ᱡᱟᱦᱟᱸᱭ ᱟᱹᱜᱩ ᱠᱮᱫᱮᱭᱟᱭ, ᱩᱱᱤ ᱫᱚᱭ ᱱᱤᱡᱚᱨ ᱮᱱᱟ᱾ ᱟᱨ ᱩᱱᱤ ᱮᱸᱜᱟᱛ ᱛᱮᱫ ᱫᱚ ᱱᱤᱛᱚᱜ ᱨᱟᱹᱯᱩᱫ ᱚᱲᱟᱜ ᱨᱮ, ᱥᱩᱠᱨᱤ ᱵᱟᱲᱟ ᱞᱮᱠᱟᱱ ᱚᱲᱟᱜ ᱨᱮ ᱮᱠᱞᱟ ᱫᱤᱱ ᱮ ᱠᱷᱟᱸᱰᱟᱣᱮᱜᱼᱟ᱾ ᱪᱟᱨᱜᱮ ᱡᱟᱹᱯᱩᱫ, ᱨᱟᱵᱟᱝ ᱥᱤᱛᱩᱝ ᱚᱱᱟ ᱨᱟᱹᱯᱩᱫ ᱚᱲᱟᱜ ᱨᱮᱜᱮ ᱛᱟᱦᱮᱱ ᱠᱟᱱᱟ, ᱡᱟᱦᱟᱸ ᱨᱮ ᱪᱮ ᱠᱟᱸᱛ ᱦᱚᱸ ᱵᱟᱹᱱᱩᱜᱼᱟ, ᱵᱷᱤᱛ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ, ᱯᱷᱟᱫᱟ ᱢᱮᱞᱟ ᱨᱮ ᱛᱟᱦᱮᱱ ᱠᱟᱱᱟᱭ᱾ ᱟᱨ ᱚᱠᱟ ᱦᱤᱞᱳᱜ ᱵᱤᱥᱛᱤ ᱡᱟᱨᱜᱮ ᱡᱟᱹᱯᱩᱫ ᱨᱟᱵᱟᱝ ᱵᱩᱡᱷᱟᱹᱜ ᱠᱟᱱ ᱠᱷᱟᱱ ᱮᱴᱟᱜ ᱦᱚᱲᱟᱜ ᱯᱤᱸᱰᱟᱹ ᱛᱮ ᱥᱮᱱ ᱠᱟᱛᱮᱫ ᱮ ᱜᱤᱛᱤᱡ ᱠᱟᱱᱟ᱾ ᱟᱨ ᱚᱠᱟ ᱦᱤᱞᱳᱜ ᱫᱚ ᱨᱮᱸᱜᱮᱡ ᱛᱮ ᱜᱤᱛᱤᱡ ᱡᱚᱝ ᱠᱟᱱᱟᱭ, ᱚᱠᱟ ᱦᱤᱞᱳᱜ ᱫᱚ ᱮᱴᱟᱜ ᱦᱚᱲ ᱠᱚ ᱡᱩᱫᱤ ᱠᱚ ᱮᱢᱟᱭ ᱠᱟᱱ ᱠᱷᱟᱱ ᱡᱚᱢ ᱠᱟᱜ ᱠᱟᱱᱟᱭ, ᱵᱟᱝᱠᱷᱟᱱ ᱫᱚ ᱚᱱᱠᱟ ᱜᱮ ᱨᱮᱸᱜᱮᱡ ᱛᱮ ᱛᱟᱦᱮᱱ ᱠᱟᱱᱟᱭ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱮᱱᱟᱜ ᱡᱚᱰᱤᱫᱟ ᱯᱚᱧᱪᱟᱭᱮᱛ ᱨᱮᱱᱟᱝ ᱜᱷᱩᱴᱤᱵᱩᱬᱤ, ᱵᱟᱝᱢᱟ ᱢᱟᱹᱴᱭᱟᱹᱲ ᱜᱷᱩᱴᱩ ᱠᱚ ᱢᱮᱛᱟᱜ ᱠᱟᱱᱟ, ᱡᱟᱦᱟᱸ ᱵᱷᱩᱸᱰᱟᱹ ᱥᱟᱭᱤ ᱪᱷᱚᱠᱚ, ᱚᱱᱟ ᱵᱷᱩᱸᱰᱟᱹ ᱥᱟᱭᱤ ᱪᱷᱚᱠᱚ ᱴᱷᱮᱱ ᱜᱮ ᱢᱤᱫ ᱟᱭᱳ ᱦᱚᱲ, ᱡᱟᱦᱟᱸᱭᱟᱜ ᱵᱚᱭᱚᱥ ᱫᱚ ᱦᱩᱭᱩᱜ ᱠᱟᱱᱟ 70 ᱠᱷᱚᱱ 72 ᱵᱚᱨᱥᱚ ᱵᱷᱤᱛᱨᱤ ᱨᱮ, ᱩᱱᱤ ᱱᱤᱛ ᱱᱚᱝᱠᱟ ᱡᱤᱵᱚᱱᱮ ᱠᱷᱟᱸᱰᱟᱣᱮᱜᱼᱟ᱾ ᱦᱚᱯᱚᱱ ᱠᱤᱢᱤᱱ ᱜᱚᱲᱚᱢ ᱠᱚᱲᱟ ᱜᱚᱲᱚᱢ ᱠᱩᱲᱤ ᱠᱚ ᱢᱮᱱᱟᱜ ᱠᱚ ᱛᱩᱞᱩᱡ, ᱟᱡ ᱫᱚ ᱱᱤᱛᱚᱜ ᱮᱠᱞᱟ ᱨᱮ ᱛᱟᱦᱮᱱ ᱠᱟᱱᱟᱭ, ᱡᱟᱦᱟᱸ ᱫᱚ ᱨᱟᱹᱯᱩᱫ ᱚᱲᱟᱜ ᱨᱮ᱾ ᱡᱟᱦᱟᱸᱭ ᱱᱤᱛᱚᱜ ᱩᱱᱟᱹᱜ ᱟᱫᱚᱨ ᱛᱮ ᱦᱟᱨᱟ ᱞᱮᱫᱮ ᱛᱟᱦᱮᱸᱫ, ᱩᱱᱤ ᱱᱤᱛᱚᱜ ᱮ ᱮᱴᱟᱜ ᱮᱱᱟ᱾ ᱦᱚᱯᱚᱱ ᱛᱮᱫ ᱡᱟᱦᱟᱸᱭ ᱫᱚ ᱵᱟᱰᱷᱟ ᱢᱩᱨᱢᱩ ᱠᱚ ᱢᱮᱛᱟᱭ ᱠᱟᱱᱟ, ᱩᱱᱤ ᱥᱚᱨᱠᱟᱨ ᱯᱟᱥᱴᱟ ᱠᱷᱚᱱ ᱡᱟᱦᱟᱸ ᱤᱱᱫᱨᱟᱵᱟᱥ ᱚᱲᱟᱜ ᱮ ᱧᱟᱢ ᱠᱮᱜᱼᱟ, ᱚᱱᱟ ᱮᱴᱟᱜ ᱨᱮ ᱚᱲᱟᱜ ᱩᱪᱟᱹᱲ ᱟᱱᱟᱭ ᱟᱨ ᱚᱱᱟ ᱢᱟᱨᱮ ᱚᱲᱟᱜ, ᱡᱟᱦᱟᱸ ᱠᱟᱸᱛ ᱵᱷᱤᱛ ᱚᱲᱟᱜ, ᱚᱱᱟ ᱫᱚ ᱵᱟᱹᱜᱤ ᱜᱤᱰᱤᱭᱟ᱾ ᱟᱡ ᱨᱤᱱ ᱵᱟᱹᱦᱩ ᱟᱨ ᱜᱤᱫᱽᱨᱟᱹ ᱯᱤᱫᱽᱨᱟᱹ ᱥᱟᱵ ᱠᱟᱛᱮᱫ ᱮᱴᱟᱜ ᱨᱮ ᱛᱟᱦᱮᱸᱭᱮᱱᱟ ᱟᱨ ᱟᱭᱳ ᱫᱚ ᱮᱸᱜᱟᱛ ᱛᱮᱫ ᱫᱚ ᱚᱱᱟ ᱨᱟᱹᱯᱩᱫ ᱦᱟᱥᱟ ᱚᱲᱟᱜ ᱨᱮ ᱵᱟᱹᱜᱤ ᱜᱤᱰᱤᱭᱟᱫ ᱫᱮᱭᱟᱭ᱾ ᱡᱟᱦᱟᱸ ᱯᱷᱚᱲᱚ ᱨᱮ ᱚᱸᱰᱮ ᱟᱡ ᱚᱱᱟ ᱵᱟᱝ ᱡᱚᱛᱚᱱ ᱛᱮ, ᱫᱟᱞᱚᱵ ᱠᱚ ᱵᱟᱝ ᱠᱷᱟᱹᱛᱤᱨ ᱛᱮ ᱠᱟᱸᱛ ᱵᱷᱤᱛ ᱠᱚ ᱞᱟᱸᱫᱩᱲ ᱪᱟᱵᱟᱭᱮᱱᱟ ᱟᱨ ᱵᱩᱥᱩᱵ ᱚᱲᱟᱜ ᱛᱟᱦᱮᱸ ᱠᱟᱱᱟ, ᱚᱱᱟ ᱠᱚ ᱥᱮᱭᱟ ᱠᱟᱛᱮᱫ ᱚᱸᱰᱮ ᱠᱷᱚᱱ ᱦᱚᱸ ᱛᱚ ᱫᱟᱜ ᱡᱚᱨᱚᱜ ᱠᱟᱱᱟ᱾ ᱟᱨ ᱱᱚᱣᱟ ᱠᱚ ᱤᱫᱤ ᱠᱟᱛᱮᱫ ᱡᱮᱛᱮ ᱵᱮᱲᱮ ᱟᱹᱫᱤᱢ ᱱᱤᱭᱩᱡᱽ ᱴᱤᱢ ᱢᱟᱹᱡᱷᱤ ᱵᱟᱵᱟ, ᱢᱟᱹᱴᱭᱟᱹᱲ ᱜᱷᱩᱴᱩ ᱢᱟᱹᱡᱷᱤ ᱵᱟᱵᱟ ᱥᱤᱝᱨᱟᱹᱭ ᱢᱟᱹᱡᱷᱤ ᱵᱟᱝᱢᱟ ᱜᱩᱲᱫᱷᱩᱢ ᱴᱷᱮᱱ ᱮ ᱥᱮᱱ ᱮᱱᱟ, ᱩᱱᱤ ᱥᱟᱞᱟᱜ ᱨᱚᱯᱚᱲ ᱵᱤᱞᱫᱟᱹ ᱨᱮ ᱞᱟᱹᱭ ᱠᱮᱜᱼᱟ ᱡᱮ ᱱᱚᱣᱟ ᱤᱫᱤ ᱠᱟᱛᱮᱫ ᱟᱭᱢᱟ ᱜᱟᱱ ᱞᱮ ᱫᱩᱲᱩᱵ ᱟᱠᱟᱱᱟ ᱱᱩᱠᱤᱱ ᱤᱫᱤ ᱠᱟᱛᱮᱫ, ᱮᱱᱠᱷᱟᱱ ᱢᱮᱥᱟ ᱠᱤᱱᱟᱞᱮ ᱟᱨ ᱛᱤᱱᱟᱹᱜ ᱫᱤᱱ ᱯᱚᱨᱮ ᱩᱱᱠᱤᱱ ᱟᱨᱦᱚᱸ ᱠᱤᱱ ᱠᱤᱢᱤᱱ ᱛᱮᱫ ᱟᱨ ᱮᱸᱜᱟᱛ ᱛᱮᱫ ᱠᱤᱱ ᱱᱮᱭᱟᱣ ᱠᱟᱛᱮᱫ ᱟᱨᱦᱚᱸ ᱱᱚᱝᱠᱟ ᱜᱮ ᱵᱷᱤᱱᱟᱹ ᱵᱷᱤᱱᱟᱹ ᱠᱚ ᱛᱟᱦᱮᱱᱟ᱾ ᱛᱚᱵᱮ ᱛᱤᱥ ᱱᱩᱭ ᱵᱟᱰᱷᱟ ᱢᱟᱹᱡᱷᱤ ᱟᱡ ᱟᱭᱳ ᱥᱤᱱᱜᱚ ᱢᱩᱨᱢᱩ, ᱵᱟᱰᱷᱟ ᱢᱩᱨᱢᱩ ᱵᱟᱝᱢᱟ ᱟᱡ ᱟᱭᱳ ᱥᱤᱱᱜᱚ ᱢᱩᱨᱢᱩ ᱛᱤᱥ ᱮ ᱟᱯᱱᱟᱨᱮ ᱠᱟᱱᱟ ᱟᱨ ᱢᱤᱫ ᱴᱷᱮᱱ ᱠᱚ ᱥᱩᱞᱩᱠ ᱥᱚᱝᱥᱟᱨ ᱠᱚ ᱠᱷᱟᱸᱰᱟᱣᱮᱫᱼᱟ, ᱚᱱᱟ ᱜᱮ ᱧᱮᱞ ᱨᱮᱭᱟᱜ ᱵᱟᱹᱠᱤ ᱛᱟᱦᱮᱸᱭᱮᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱵᱚ ᱧᱮᱞ ᱞᱮᱜᱮ᱾ ᱟᱹᱞᱤᱧ ᱫᱚ ᱢᱟᱹᱴᱭᱟᱹᱲ ᱜᱷᱩᱴᱩ ᱢᱟᱹᱡᱷᱤ ᱵᱟᱵᱟ ᱠᱟᱱᱟᱞᱤᱧ᱾ ᱧᱩᱛᱩᱢ ᱫᱚ? ᱧᱩᱛᱩᱢ ᱫᱚ ᱥᱤᱝᱨᱟᱹᱭ ᱢᱟᱹᱡᱷᱤ᱾ ᱟᱪᱪᱷᱟ, ᱱᱩᱭ ᱵᱩᱰᱷᱤ ᱱᱚᱝᱠᱟ ᱢᱮᱱᱟᱭ ᱫᱚ ᱚᱵᱚᱥᱛᱟ ᱨᱮ, ᱞᱟᱹᱭ ᱠᱮᱜᱼᱟ ᱦᱚᱯᱚᱱ ᱠᱤᱢᱤᱱ ᱥᱟᱞᱟᱜ ᱵᱟᱭ ᱯᱚᱴᱟᱣ ᱠᱟᱱᱟ᱾ ᱛᱚ ᱱᱚᱣᱟ ᱤᱫᱤ ᱠᱟᱛᱮ ᱟᱹᱵᱤᱱ ᱴᱚᱞᱟ ᱨᱮ ᱵᱤᱪᱟᱹᱨ ᱵᱤᱱ ᱫᱩᱲᱩᱵ ᱞᱮᱱᱟ ᱵᱩᱰᱷᱤ ᱟᱨ ᱩᱱᱤ ᱦᱚᱯᱚᱱ ᱠᱤᱱ ᱥᱟᱞᱟᱜ? ᱦᱳᱭ, ᱵᱤᱪᱟᱹᱨ ᱫᱚ ᱱᱩᱠᱩ ᱢᱟᱞᱮ ᱵᱤᱪᱟᱹᱨ ᱵᱟᱲᱟᱭ ᱛᱟᱠᱚᱣᱟ, ᱡᱟᱦᱳ, ᱟᱫᱚ ᱵᱤᱪᱟᱹᱨ ᱠᱟᱛᱮ ᱩᱱᱤ ᱢᱟ ᱵᱩᱰᱷᱤ ᱪᱮᱫ ᱠᱚᱪᱚ ᱟᱹᱠᱤᱱ ᱵᱟᱹᱠᱤᱱ ᱥᱩᱞᱩᱠᱟᱭᱟ ᱠᱤᱱ, ᱢᱮᱲᱟ ᱢᱮᱥᱟ ᱠᱚᱣᱟᱞᱮ ᱡᱟᱦᱳ᱾ ᱟᱫᱚ ᱟᱨᱦᱚᱸ ᱠᱚ ᱠᱷᱟᱹᱯᱟᱹᱨᱤᱜᱼᱟ, ᱟᱫᱚ ᱠᱷᱟᱹᱯᱟᱹᱨᱤ ᱠᱟᱛᱮ ᱟᱨᱦᱚᱸ ᱱᱚᱝᱠᱟ ᱜᱮ ᱠᱚ ᱵᱷᱤᱱᱟᱹ ᱵᱷᱤᱱᱟᱹ ᱠᱚ ᱛᱟᱦᱮᱱᱟ᱾ ᱟᱫᱚ ᱩᱱᱤ ᱵᱩᱰᱷᱤ ᱫᱚ ᱱᱚᱰᱮ ᱠᱷᱚᱱ ᱟᱹᱠᱤᱱ ᱠᱤᱱ ᱩᱪᱟᱹᱲ ᱪᱟᱞᱟᱣᱮᱱ ᱠᱷᱟᱱ, ᱩᱱᱤ ᱵᱩᱰᱷᱤ ᱱᱚᱰᱮ ᱛᱟᱦᱮᱸᱭᱮᱱᱟ, ᱟᱹᱠᱤᱱ ᱫᱚ ᱦᱟᱸᱰᱮ ᱠᱚ ᱛᱟᱦᱮᱸᱭᱮᱱᱟ᱾ ᱟᱪᱪᱷᱟ, ᱢᱟᱲᱟᱝ ᱫᱚ ᱱᱚᱣᱟ ᱱᱚᱰᱮ ᱜᱮᱠᱚ ᱚᱲᱟᱜ ᱫᱩᱣᱟᱹᱨ ᱞᱮᱫ, ᱱᱚᱰᱮ ᱜᱮ ᱡᱚᱛᱚ ᱦᱚᱲ ᱠᱚ ᱛᱟᱦᱮᱸ ᱢᱟᱲᱟᱝ ᱫᱚ ᱱᱚᱰᱮ ᱜᱮ ᱡᱚᱛᱚ ᱠᱚ ᱛᱟᱦᱮᱸ ᱠᱟᱱᱟ᱾ ᱛᱤᱱᱟᱹᱜ ᱫᱤᱱ ᱦᱩᱭᱱᱟ ᱦᱟᱸᱰᱮ ᱩᱪᱟᱹᱲ ᱠᱟᱛᱮ ᱫᱚ? ᱦᱟᱸᱰᱮ ᱩᱪᱟᱹᱲ ᱠᱟᱛᱮ ᱫᱚ ᱢᱤᱫ ᱥᱮᱨᱢᱟ ᱜᱟᱱ ᱦᱩᱭᱱᱟ᱾ ᱦᱮᱸ, ᱤᱱᱫᱤᱨᱟ ᱟᱵᱟᱥ ᱠᱚ ᱧᱟᱢ ᱠᱮᱫ ᱠᱷᱟᱱ ᱦᱟᱸᱰᱮ ᱠᱚ ᱚᱲᱟᱜ᱾ ᱦᱮᱸ᱾ ᱵᱩᱰᱷᱤ ᱱᱚᱝᱠᱟ ᱪᱮᱫ ᱵᱤᱱ ᱢᱮᱱᱟ, ᱱᱚᱝᱠᱟ ᱨᱟᱹᱯᱩᱫ ᱚᱲᱟᱜ ᱨᱮ ᱢᱮᱱᱟᱭᱟ, ᱡᱷᱟᱹᱱᱴᱤ ᱦᱚᱸ ᱪᱮ ᱜᱩᱲᱟᱹ ᱦᱚᱸ ᱵᱟᱹᱱᱩᱜᱼᱟ, ᱠᱟᱸᱛ ᱦᱚᱸ ᱵᱟᱹᱱᱩᱜᱼᱟ, ᱱᱚᱝᱠᱟ ᱚᱵᱚᱥᱛᱟ ᱨᱮ ᱚᱠᱟ ᱠᱚᱨᱮ ᱠᱷᱚᱱ ᱚᱠᱟ ᱦᱤᱞᱳᱜ ᱫᱚ ᱡᱚᱢᱮᱜᱼᱟ, ᱚᱠᱟ ᱦᱤᱞᱳᱜ ᱫᱚ ᱵᱟᱝ, ᱠᱚᱭ ᱵᱟᱲᱟ ᱠᱟᱛᱮ ᱮ ᱡᱚᱢᱮᱜᱼᱟ, ᱪᱮᱫ ᱵᱤᱱ ᱢᱮᱱᱟ? ᱡᱟᱭᱦᱳᱠ, ᱤᱱᱟᱹ ᱛᱟᱭᱚᱢ ᱫᱚ ᱦᱟᱸᱜ ᱡᱟ ᱟᱞᱮ ᱵᱟᱞᱮ ᱫᱩᱲᱩᱵ ᱟᱠᱟᱱᱟ, ᱱᱩᱭ ᱵᱩᱰᱷᱤ ᱦᱚᱸ ᱵᱟᱭ ᱦᱚᱦᱚ ᱟᱠᱟᱫᱼᱟ᱾ ᱟᱫᱚ ᱱᱚᱣᱟ ᱚᱲᱟᱜ ᱫᱩᱣᱟᱹᱨ ᱦᱚᱸ ᱟᱫᱚ ᱨᱟᱹᱯᱩᱫ ᱢᱟ ᱨᱟᱹᱯᱩᱫ ᱟᱠᱟᱱᱟ᱾ ᱟᱡ ᱟᱞᱮ ᱞᱟᱹᱭ ᱵᱟᱲᱟ ᱞᱮᱭᱟ, ᱚᱲᱟᱜ ᱩᱱᱤ ᱵᱩᱰᱷᱤ ᱚᱸᱰᱮᱧ ᱵᱮᱱᱟᱣᱟᱭᱟ, ᱵᱩᱥᱩᱵ ᱠᱚᱧ ᱥᱟᱨᱮᱡ ᱟᱠᱟᱫ ᱜᱮᱭᱟ, ᱚᱸᱰᱮᱧ ᱵᱮᱱᱟᱣᱟᱭᱟ᱾ ᱟᱫᱚ ᱚᱱᱟ ᱠᱚᱭ ᱢᱮᱱ ᱵᱟᱲᱟᱭᱟ, ᱟᱫᱚ ᱵᱮᱱᱟᱣᱟᱭ ᱜᱮᱭᱟ ᱦᱟᱸᱜ ᱯᱟᱞᱮ, ᱟᱫᱚ ᱡᱚᱢᱟᱜ ᱠᱚᱧ ᱮᱢᱟᱭᱟ ᱢᱮᱱᱛᱮ ᱚᱱᱠᱟᱭ ᱢᱮᱱᱮᱫ ᱛᱟᱦᱮᱸᱫᱼᱟ᱾ ᱠᱷᱟᱹᱞᱤ ᱚᱲᱟᱜ ᱵᱮᱱᱟᱣ ᱥᱩᱢᱩᱝ ᱥᱮ ᱪᱟᱣᱞᱮ ᱡᱚᱢᱟᱜ ᱮᱢ ᱥᱩᱢᱩᱝ ᱦᱚᱸ ᱵᱟᱝ, ᱱᱩᱭ ᱱᱤᱛᱚᱜ ᱱᱚᱣᱟ ᱵᱚᱭᱚᱥ ᱨᱮ ᱫᱟᱜ ᱥᱟᱦᱟᱱ ᱠᱚᱦᱚᱸ ᱫᱚᱨᱠᱟᱨ, ᱪᱚᱸᱫᱟ ᱵᱟᱥᱟᱝ ᱦᱚᱸ ᱫᱚᱨᱠᱟᱨ᱾ ᱚᱱᱟ ᱢᱟᱞᱮ ᱧᱮᱞᱮ ᱠᱟᱱ ᱜᱮᱭᱟ ᱟᱞᱮ ᱦᱚᱸ, ᱩᱱᱤ ᱦᱚᱸ ᱪᱮᱫ ᱦᱚᱸ ᱵᱟᱭ ᱫᱟᱲᱮᱭᱟᱜᱼᱟ᱾ ᱚᱱᱟ ᱜᱮᱞᱮ ᱢᱮᱱᱟ, ᱢᱤᱫ ᱴᱷᱮᱱ ᱛᱟᱦᱮᱱ ᱯᱮ, ᱢᱤᱫ ᱴᱷᱮᱱ ᱛᱟᱦᱮᱸ ᱠᱟᱛᱮ ᱟᱡ ᱡᱟᱜᱮ ᱩᱱᱤ ᱥᱤᱢ ᱠᱚ ᱞᱟᱜᱟ ᱵᱟᱲᱟ ᱠᱚ, ᱜᱤᱫᱽᱨᱟᱹ ᱵᱷᱩᱞᱟᱹᱣ ᱵᱟᱲᱟ ᱠᱚ ᱜᱟᱱᱚᱜᱼᱟ᱾ ᱟᱫᱚ ᱟᱞᱮ ᱢᱟ ᱚᱱᱟ ᱠᱷᱟᱹᱛᱤᱨ ᱛᱮᱞᱮ ᱢᱤᱫ ᱠᱟᱠᱚᱣᱟ ᱡᱟ ᱫᱤᱱ ᱜᱮ᱾ ᱟᱫᱚ ᱱᱩᱠᱩ ᱢᱟ ᱚᱱᱮ ᱚᱱᱠᱟ ᱵᱟᱠᱚ ᱯᱚᱴᱟᱯᱚᱴᱤᱜ ᱛᱮ ᱚᱱᱮ ᱵᱷᱤᱱᱟᱹ ᱨᱮᱜᱮ ᱚᱱᱮ ᱠᱚ ᱛᱟᱦᱮᱱ ᱠᱟᱱᱟ᱾ ᱪᱮᱫ ᱟᱞᱮ ᱦᱚᱸᱞᱮ ᱢᱮᱱ᱾ ᱟᱨ ᱱᱤᱭᱟᱹ ᱫᱷᱟᱣ ᱫᱚ ᱱᱚᱜᱼᱚ ᱱᱟ ᱟᱠᱚ ᱦᱟᱸᱰᱮ ᱩᱪᱟᱹᱲ ᱛᱟᱭᱚᱢ ᱫᱚ ᱦᱟᱸᱜ ᱵᱟᱭ ᱦᱚᱦᱚ ᱟᱠᱟᱫᱼᱟ ᱦᱳ᱾ ᱟᱨ ᱟᱞᱮ ᱦᱚᱸ ᱢᱮᱱ ᱫᱚᱞᱮ ᱢᱮᱱ ᱵᱟᱲᱟᱭᱟ, ᱢᱮᱱ ᱠᱟᱛᱮ ᱢᱟ ᱚᱱᱠᱟᱭ ᱢᱮᱱᱮᱫᱼᱟ, ᱚᱲᱟᱜ ᱠᱚᱧ ᱵᱮᱱᱟᱣᱟᱭᱟᱹᱧ ᱚᱸᱰᱮ ᱜᱮ, ᱟᱨ ᱪᱟᱣᱞᱮ ᱠᱚᱧ ᱦᱟᱹᱴᱤᱧᱟᱭᱟ, ᱚᱱᱟ ᱠᱟᱛᱷᱟ ᱢᱟ ᱢᱮᱱ ᱢᱟ ᱢᱮᱱᱮᱫ ᱜᱮ᱾ ᱪᱮᱫ ᱵᱤᱱ ᱢᱮᱱᱟ ᱟᱹᱵᱤᱱ ᱢᱟᱹᱡᱷᱤ ᱵᱟᱵᱟ ᱦᱤᱥᱟᱹᱵ ᱛᱮ? ᱟᱫᱚ ᱤᱧᱟᱹᱜ ᱢᱮᱱ ᱫᱚ ᱪᱮᱫ, ᱟᱫᱚ ᱩᱱᱤ ᱵᱩᱰᱷᱤ ᱜᱮ ᱫᱩᱥᱨᱟᱹ ᱡᱩᱫᱤ ᱱᱟᱦᱟᱜ ᱮ ᱦᱚᱦᱚ ᱟᱞᱮ ᱡᱟᱣᱨᱟ ᱠᱟᱛᱮ, ᱛᱟᱦᱚᱞᱮ ᱱᱚᱣᱟ ᱜᱮ ᱪᱮᱫ ᱮ ᱯᱷᱟᱭᱱᱮᱞᱮᱜᱼᱟ, ᱵᱟᱝᱠᱷᱟᱱ ᱫᱚ ᱟᱫᱚ ᱵᱮᱱᱟᱣᱟᱭ ᱠᱟᱱᱟᱭ ᱥᱮ ᱵᱟᱝ, ᱮᱢᱟᱭ ᱠᱟᱱᱟᱭ ᱥᱮ ᱵᱟᱝ, ᱚᱱᱟ ᱠᱟᱛᱷᱟ ᱜᱮ ᱟᱹᱞᱤᱧᱟᱜ ᱢᱮᱱ ᱫᱚ ᱚᱱᱟ᱾ ᱱᱚᱰᱮ ᱵᱷᱮᱜᱟᱨ ᱨᱮ ᱛᱟᱦᱮᱸ ᱵᱮᱥ ᱵᱤᱱ ᱵᱩᱡᱷᱟᱹᱣᱟ ᱪᱮ? ᱵᱟᱝᱟ, ᱵᱷᱮᱜᱟᱨ ᱨᱮᱫᱚ ᱵᱟᱝᱟ, ᱢᱤᱫ ᱨᱮᱜᱮ, ᱢᱤᱫ ᱨᱮ ᱛᱟᱦᱮᱸ ᱜᱮ᱾ ᱟᱨ ᱵᱷᱮᱜᱟᱨ ᱨᱮᱫᱚ ᱱᱩᱭ ᱫᱚ ᱱᱤᱛᱚᱜ ᱫᱚ ᱪᱮᱫ ᱮ ᱠᱟᱹᱢᱤ ᱫᱟᱲᱮᱭᱟᱜᱼᱟ ᱥᱮ ᱚᱠᱟ ᱠᱷᱚᱱᱮ ᱟᱨᱡᱟᱣ ᱫᱟᱲᱮᱭᱟᱜᱼᱟ?